ᱡᱷᱟᱲᱠᱷᱚᱸᱰ ᱨᱮᱱ ᱟᱹᱫᱤᱵᱟᱹᱥᱤ ᱦᱩᱱᱟᱹᱝ ᱤᱧ ᱠᱚ ᱪᱤᱱᱦᱟᱹᱣ ᱧᱟᱢ ᱞᱤᱧ ᱠᱷᱟᱱ, ᱤᱧᱟᱹᱜ ᱠᱟᱛᱷᱟ ᱠᱚ ᱵᱩᱡᱷᱟᱹᱣ ᱞᱮᱠᱷᱟᱱ, ᱤᱧᱟᱹᱜ ᱯᱟᱨᱴᱤ ᱡᱟᱦᱟᱸ ᱡᱷᱟᱲᱠᱷᱚᱸᱰ ᱫᱤᱥᱚᱢ ᱯᱟᱨᱴᱤ ᱠᱚ ᱜᱚᱲᱚᱣᱟᱜ ᱠᱷᱟᱱ, ᱯᱟᱣᱟᱨ ᱨᱮᱵᱚ ᱦᱮᱡ ᱟᱠᱟᱱ ᱠᱷᱟᱱ ᱦᱩᱱᱟᱹᱝ, ᱡᱷᱟᱲᱠᱷᱚᱸᱰ ᱨᱮᱜᱮ ᱥᱮᱸᱜᱮᱞ ᱤᱧ ᱡᱩᱞᱟ ᱟᱨ ᱟᱥᱟᱢ ᱨᱮ ᱫᱟᱠᱟ ᱤᱥᱤᱱᱚᱜᱼᱟ ᱦᱩᱱᱟᱹᱝ᱾ ᱟᱫᱚ ᱚᱱᱟ ᱫᱚ ᱪᱮᱫ ᱞᱮᱠᱟ? ᱡᱷᱟᱲᱠᱷᱚᱸᱰ ᱨᱮ ᱱᱤᱛ ᱡᱮᱢᱚᱱ ᱦᱩᱱᱟᱹᱝ ᱢᱩᱠᱷᱭᱚᱢᱚᱱᱛᱨᱤ, ᱜᱚᱵᱷᱚᱨᱱᱚᱨ, ᱚᱯᱳᱡᱤᱥᱚᱱ ᱞᱤᱰᱟᱨ ᱢᱮᱱᱟᱜ ᱠᱚᱣᱟ, ᱱᱩᱠᱩ ᱡᱩᱫᱤ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱠᱚ ᱢᱮᱛᱟᱭᱟ ᱡᱮ ᱟᱥᱟᱢ ᱨᱮ 90 ᱞᱟᱠᱷ ᱜᱟᱱ ᱟᱞᱮᱨᱮᱱ ᱡᱷᱟᱲᱠᱷᱚᱸᱰᱤ ᱟᱹᱫᱤᱵᱟᱹᱥᱤ ᱢᱮᱱᱟᱜ ᱠᱚᱣᱟ, ᱥᱟᱱᱛᱟᱲ, ᱞᱟᱲᱠᱟ, ᱢᱩᱸᱰᱟᱹ, ᱩᱨᱟᱣ, ᱤᱝᱨᱮᱡᱽ ᱠᱚ ᱱᱩᱠᱩ ᱫᱚ 200 ᱥᱟᱞ ᱢᱟᱲᱟᱝ ᱡᱷᱟᱲᱠᱷᱚᱸᱰ ᱠᱷᱚᱱ ᱚᱱᱛᱮ ᱠᱚ ᱤᱫᱤ ᱠᱮᱫ ᱠᱚᱣᱟ ᱪᱟ ᱵᱟᱜᱟᱱ ᱵᱚ ᱵᱮᱱᱟᱣᱟ ᱢᱮᱱᱛᱮ᱾ ᱠᱟᱨᱚᱱ ᱱᱚᱰᱮ ᱤᱝᱨᱮᱡᱽ ᱠᱷᱤᱞᱟᱯ ᱨᱮ ᱵᱟᱨ ᱵᱟᱨ ᱠᱚ ᱞᱟᱹᱲᱦᱟᱹᱭ ᱠᱟᱱ ᱛᱟᱦᱮᱸᱫ᱾ ᱟᱫᱚ ᱩᱱᱠᱩᱣᱟᱜ ᱫᱚ ᱵᱷᱟᱥᱟ, ᱥᱚᱝᱥᱠᱨᱤᱛᱤ ᱡᱮᱛᱮᱭᱟᱜ ᱟᱵᱚ ᱞᱮᱠᱟᱜᱮ᱾ ᱟᱫᱚ ᱵᱟᱠᱚ ᱮᱥᱴᱤᱜ ᱠᱟᱱᱟ᱾ ᱟᱫᱚ ᱡᱷᱟᱲᱠᱷᱚᱸᱰ ᱨᱮ ᱱᱩᱱᱟᱹᱜ ᱠᱚᱭᱞᱟ, ᱞᱳᱦᱟ ᱡᱮᱛᱮᱭᱟᱜ ᱢᱮᱱᱟᱜᱼᱟ, ᱱᱚᱰᱮᱱ ᱥᱟᱥᱚᱠ ᱠᱚ, ᱱᱚᱰᱮᱱ ᱥᱚᱨᱠᱟᱨ ᱠᱚ ᱡᱩᱫᱤ ᱵᱷᱟᱨᱚᱛ ᱥᱚᱨᱠᱟᱨ ᱠᱚ ᱢᱮᱛᱟᱭᱟ, ᱨᱟᱥᱴᱨᱚᱯᱚᱛᱤ, ᱯᱨᱚᱫᱷᱟᱱ ᱢᱚᱱᱛᱨᱤ, ᱜᱨᱤᱦᱚ ᱢᱚᱱᱛᱨᱤ, ᱩᱱᱠᱩ ᱵᱤᱪᱟᱹᱨ ᱛᱮ ᱦᱩᱭ ᱟᱠᱚᱣᱟ᱾ ᱞᱮᱠᱤᱱ ᱱᱩᱠᱩᱣᱟᱜ ᱢᱟ ᱱᱚᱰᱮᱱ ᱦᱚᱲ ᱠᱚ ᱞᱟᱹᱜᱤᱫ ᱜᱮ ᱪᱤᱱᱛᱟᱹ ᱵᱟᱹᱱᱩᱜᱼᱟ, ᱛᱚ ᱟᱥᱟᱢ ᱨᱮᱱ ᱦᱚᱲ ᱠᱚ ᱞᱟᱹᱜᱤᱫ ᱪᱮᱫᱟᱜ ᱠᱚ ᱪᱤᱱᱛᱟᱹᱭᱟ? ᱱᱚᱣᱟ ᱤᱫᱤ ᱠᱟᱛᱮ ᱢᱤᱫᱴᱮᱱ ᱠᱟᱹᱦᱱᱤᱧ ᱞᱟᱹᱭ ᱟᱯᱮ ᱠᱟᱱᱟ᱾ 9 ᱰᱤᱥᱮᱢᱵᱚᱨ 2003 ᱥᱟᱞ ᱨᱮ ᱤᱧ ᱥᱟᱞᱟᱜ ᱥᱟᱱᱛᱟᱞᱤ ᱵᱷᱟᱥᱟ ᱢᱳᱨᱪᱟ ᱨᱮᱱ ᱯᱟᱸᱪ ᱨᱟᱡᱽ ᱨᱮᱱ ᱯᱨᱚᱛᱤᱱᱤᱫᱷᱤ ᱠᱚ ᱵᱷᱟᱨᱚᱛ ᱨᱮᱱ ᱨᱟᱥᱴᱨᱚᱯᱚᱛᱤ ᱰᱟᱠᱴᱚᱨ ᱟᱵᱫᱩᱞ ᱠᱟᱞᱟᱢ ᱥᱟᱞᱟᱜ ᱞᱮ ᱧᱟᱯᱟᱢ ᱮᱱᱟ᱾ ᱧᱟᱯᱟᱢ ᱨᱮᱭᱟᱜ ᱢᱩᱞ ᱩᱫᱽᱫᱮᱥᱥᱚ ᱫᱚ ᱥᱟᱱᱛᱟᱞᱤ ᱯᱟᱹᱨᱥᱤ ᱮᱭᱤᱴ ᱥᱤᱰᱩᱞ ᱨᱮ ᱥᱟᱢᱤᱞᱚᱜ ᱢᱟ, ᱟᱨ ᱫᱚᱥᱟᱨ ᱟᱥᱟᱢ ᱨᱮᱱ ᱦᱚᱲ ᱠᱚ ᱮᱥᱴᱤ ᱡᱩᱲᱩ ᱠᱚ ᱧᱟᱢ ᱢᱟ᱾ ᱟᱫᱚ ᱰᱟᱠᱴᱚᱨ ᱠᱟᱞᱟᱢ ᱫᱚ ᱦᱤᱱᱫᱤ ᱵᱟᱭ ᱨᱚᱲ ᱫᱟᱲᱮᱭᱟᱜᱼᱟ, ᱦᱤᱱᱫᱤ ᱯᱟᱞᱮ ᱵᱟᱭ ᱵᱩᱡᱷᱟᱹᱣ ᱛᱟᱦᱮᱸᱫ, ᱤᱝᱞᱤᱥ ᱛᱮᱜᱮ ᱨᱚᱯᱚᱲᱟᱭ, ᱤᱝᱞᱤᱥ ᱛᱮᱜᱮ ᱵᱩᱡᱷᱟᱹᱣᱟᱭ᱾ ᱟᱫᱚ ᱩᱱ ᱡᱚᱦᱚᱜ ᱟᱥᱟᱢ ᱨᱤᱱᱤᱡ ᱡᱷᱟᱲᱠᱷᱚᱸᱰ ᱫᱤᱥᱚᱢ ᱯᱟᱨᱴᱤ ᱨᱤᱱᱤᱡ ᱯᱨᱮᱥᱤᱰᱮᱱᱴ ᱫᱚᱭ ᱛᱟᱦᱮᱸ ᱠᱟᱱᱟ ᱡᱩᱱᱟᱥ ᱢᱩᱨᱢᱩ᱾ ᱟᱫᱚ ᱯᱨᱮᱥᱤᱰᱮᱱᱴ ᱠᱟᱞᱟᱢ ᱤᱧ ᱢᱮᱛᱟᱫᱮᱭᱟ, "Sir, this is Junas Murmu from Assam. I am Salkhan Murmu from Jharkhand. He speaks Santali language. I too speak Santali language, but I am in Scheduled Tribe list. He is not in Scheduled Tribe list. We are same people, biologically, culturally, and in all respect. But since we have got one Constitution of India and we are one people in every term, why he is not in Scheduled Tribe list in Assam? Since I and alike me, many Santals in Odisha, Bengal, Bihar and Jharkhand are in Scheduled Tribe list. ᱟᱫᱚ ᱛᱟᱭᱚᱢ ᱨᱟᱥᱴᱨᱚᱯᱚᱛᱤ ᱠᱟᱞᱟᱢ ᱛᱷᱚᱲᱟᱭ ᱪᱤᱱᱛᱟᱹᱭᱮᱱ ᱜᱮᱭᱟ, ᱠᱟᱨᱚᱱ ᱤᱧᱤᱧ ᱵᱩᱡᱷᱟᱹᱣ ᱮᱫᱟ ᱱᱩᱭ ᱡᱩᱱᱟᱥ ᱢᱩᱨᱢᱩ ᱤᱧ ᱥᱩᱨ ᱨᱮ ᱫᱩᱲᱩᱵ ᱟᱠᱟᱱᱟᱭ ᱟᱨ ᱤᱧ ᱥᱟᱞᱠᱷᱟᱱ ᱢᱩᱨᱢᱩ, ᱵᱟᱱᱟᱨ ᱞᱤᱧ ᱥᱟᱱᱛᱟᱲ ᱠᱟᱱᱟ, ᱨᱚᱲ ᱦᱚᱸ ᱛᱟᱹᱞᱤᱧ ᱢᱤᱫ ᱜᱮᱭᱟ, ᱢᱟᱭᱟᱝ ᱦᱚᱸ ᱛᱟᱹᱞᱤᱧ ᱢᱤᱫ ᱜᱮᱭᱟ᱾ ᱟᱫᱚ ᱤᱧ ᱫᱚ ᱮᱥᱴᱤ, ᱱᱩᱭ ᱫᱚ ᱮᱥᱴᱤ ᱵᱟᱝ ᱠᱟᱱᱟ, ᱟᱨ ᱫᱤᱥᱚᱢ ᱨᱮᱭᱟᱜ ᱥᱚᱝᱵᱤᱫᱷᱟᱱ ᱛᱟᱵᱚ ᱢᱤᱫ ᱜᱮᱭᱟ᱾ ᱛᱚ ᱪᱮᱫ ᱞᱮᱠᱟ ᱱᱚᱣᱟ ᱦᱩᱭᱩᱜ ᱠᱟᱱᱟ? ᱱᱚᱣᱟ ᱢᱟ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱟᱨ ᱱᱩᱠᱩ ᱵᱟᱠᱚ ᱮᱥᱴᱤᱜ ᱠᱟᱱ ᱠᱷᱟᱱ, ᱚᱱᱟ ᱦᱚᱸ ᱩᱱᱤᱧ ᱵᱩᱡᱷᱟᱹᱣ ᱟᱫᱮᱭᱟ ᱨᱟᱥᱴᱨᱚᱯᱚᱛᱤ, ᱡᱮ ᱱᱩᱠᱩ ᱚᱞ ᱯᱟᱲᱦᱟᱣ ᱨᱮ ᱡᱩᱲᱩ ᱵᱟᱠᱚ ᱧᱟᱢᱮᱜᱼᱟ, ᱱᱚᱠᱨᱤ ᱨᱮᱭᱟᱜ ᱡᱩᱲᱩ ᱵᱟᱠᱚ ᱧᱟᱢᱮᱜᱼᱟ, ᱵᱷᱳᱴ ᱨᱮ ᱵᱟᱠᱚ ᱛᱤᱸᱜᱩ ᱫᱟᱲᱮᱭᱟᱜ ᱠᱟᱱᱟ ᱮᱥᱴᱤ ᱠᱳᱴᱟ ᱨᱮ, ᱚᱛ ᱦᱟᱥᱟ ᱨᱮᱭᱟᱜ ᱢᱟᱹᱞᱤᱠ ᱵᱟᱠᱚ ᱵᱮᱱᱟᱣ ᱫᱟᱲᱮᱭᱟᱜ ᱠᱟᱱᱟ᱾ ᱱᱩᱠᱩ ᱫᱚ ᱥᱮᱠᱮᱱᱰ ᱠᱞᱟᱥ ᱥᱤᱴᱤᱡᱮᱱ ᱞᱮᱠᱟ ᱢᱮᱱᱟᱜ ᱠᱚᱣᱟ᱾ ᱟᱨ ᱱᱩᱠᱩᱣᱟᱜ ᱠᱚᱱᱴᱨᱤᱵᱤᱭᱩᱥᱚᱱ, ᱤᱠᱳᱱᱚᱢᱤᱠ ᱠᱚᱱᱴᱨᱤᱵᱤᱭᱩᱥᱚᱱ, ᱪᱟ ᱵᱟᱜᱟᱱ ᱨᱮᱭᱟᱜ ᱯᱨᱚᱰᱟᱠᱴᱤᱵᱷᱤᱴᱤ ᱠᱟᱨᱚᱱ ᱛᱮ ᱫᱤᱥᱚᱢ ᱨᱮᱭᱟᱜ ᱨᱮᱵᱷᱮᱱᱤᱭᱩ ᱨᱮ ᱱᱩᱠᱩ ᱠᱚ ᱠᱚᱱᱴᱨᱤᱵᱤᱭᱩᱴ ᱮᱜᱼᱟ᱾ ᱟᱨ ᱤᱱᱟᱹ ᱦᱤᱞᱳᱜ ᱱᱚᱣᱟ ᱠᱟᱛᱷᱟ ᱦᱚᱸ ᱨᱟᱥᱴᱨᱚᱯᱚᱛᱤᱧ ᱢᱮᱛᱟᱫ ᱫᱮᱭᱟ ᱡᱮ ᱵᱷᱟᱨᱚᱛ ᱨᱮᱱ ᱟᱹᱰᱤᱜᱟᱱ ᱦᱚᱲ ᱯᱷᱤᱡᱤ ᱨᱮ, ᱜᱩᱭᱟᱱᱟ ᱨᱮ ᱟᱨ ᱟᱹᱰᱤᱜᱟᱱ ᱫᱤᱥᱚᱢ ᱨᱮᱠᱚ ᱥᱮᱱ ᱟᱠᱟᱱᱟ᱾ ᱟᱨ ᱩᱱᱠᱩ ᱵᱷᱟᱨᱚᱛᱤᱭᱚ ᱫᱚ ᱚᱸᱰᱮ ᱱᱟᱜᱚᱨᱤᱠᱛᱟ ᱠᱚᱦᱚᱸ ᱠᱚ ᱧᱟᱢ ᱠᱮᱜᱼᱟ ᱟᱨ ᱨᱟᱥᱴᱨᱚᱯᱚᱛᱤ, ᱯᱨᱚᱫᱷᱟᱱ ᱢᱚᱱᱛᱨᱤ ᱦᱚᱸᱠᱚ ᱵᱮᱱᱟᱣ ᱮᱱᱟ᱾ ᱟᱨ ᱱᱩᱠᱩ ᱫᱚ ᱥᱮᱫᱟᱭ ᱤᱝᱨᱮᱡᱽ ᱡᱚᱵᱚᱨ ᱡᱚᱥᱛᱤ ᱡᱷᱟᱲᱠᱷᱚᱸᱰ ᱠᱷᱚᱱ ᱟᱥᱟᱢ ᱠᱚ ᱟᱹᱜᱩ ᱠᱟᱫ ᱠᱚᱣᱟ᱾ ᱟᱨ ᱱᱚᱣᱟ ᱟᱥᱟᱢ ᱨᱮᱦᱚᱸ ᱱᱩᱠᱩ ᱫᱚ ᱥᱮᱠᱮᱱᱰ ᱠᱞᱟᱥ ᱥᱤᱴᱤᱡᱮᱱ ᱞᱮᱠᱟ ᱢᱮᱱᱟᱜ ᱠᱚᱣᱟ᱾ ᱟᱨ ᱱᱤᱛ ᱦᱟᱹᱞᱤ ᱨᱮᱜᱮ ᱟᱯᱮ ᱟᱨ ᱢᱤᱫᱴᱮᱱ ᱠᱟᱛᱷᱟᱧ ᱞᱟᱹᱭ ᱟᱯᱮ ᱠᱟᱱᱟ, ᱟᱥᱟᱢ ᱨᱮᱭᱟᱜ, ᱟᱥᱟᱢ ᱦᱟᱭ ᱠᱳᱨᱴ ᱮ ᱯᱷᱟᱭᱥᱞᱟ ᱠᱟᱫᱟ ᱡᱮ ᱥᱤᱰᱩᱞ ᱮᱨᱤᱭᱟ ᱨᱮ ᱡᱟᱦᱟᱸᱭ ᱠᱚ ᱟᱹᱫᱤᱵᱟᱹᱥᱤ ᱠᱚ ᱵᱟᱝ ᱠᱟᱱᱟ, ᱩᱱᱠᱩ ᱫᱚ ᱚᱸᱰᱮ ᱠᱷᱚᱡ ᱦᱟᱴᱟᱣ ᱠᱚᱯᱮ᱾ ᱢᱟᱱᱮ ᱠᱚᱠᱲᱟᱡᱷᱟᱲ ᱡᱤᱞᱟᱹ, ᱪᱮᱨᱟᱝ ᱡᱤᱞᱟᱹ, ᱵᱟᱠᱥᱟ ᱡᱤᱞᱟᱹ ᱟᱨ ᱰᱤᱵᱨᱩᱜᱚᱲ ᱠᱚ ᱟᱹᱰᱤᱜᱟᱱ ᱡᱤᱞᱟᱹ ᱫᱚ ᱥᱤᱰᱩᱞ ᱮᱨᱤᱭᱟ ᱨᱮ ᱢᱮᱱᱟᱜᱼᱟ ᱟᱥᱟᱢ ᱨᱮ᱾ ᱤᱱᱟᱹ ᱠᱷᱟᱱ ᱱᱩᱠᱩ ᱟᱵᱚᱨᱮᱱ ᱥᱟᱱᱛᱟᱲ ᱪᱮ ᱢᱩᱸᱰᱟᱹ ᱪᱮ ᱩᱨᱟᱹᱣ ᱪᱮ ᱦᱚ ᱫᱚ ᱱᱤᱛ ᱢᱟ ᱟᱹᱣᱨᱤ ᱠᱚ ᱮᱥᱴᱤᱜᱼᱟ᱾ ᱤᱱᱟᱹ ᱠᱷᱟᱱ ᱱᱩᱠᱩ ᱫᱚ ᱡᱟᱦᱟᱸ ᱨᱮ ᱢᱮᱱᱟᱜ ᱠᱚᱣᱟ ᱚᱸᱰᱮ ᱠᱷᱚᱡ ᱦᱚᱸᱠᱚ ᱞᱟᱜᱟ ᱠᱚᱣᱟ᱾ ᱟᱹᱰᱤ ᱥᱚᱢᱚᱥᱥᱟ᱾ ᱤᱱᱟᱹ ᱠᱷᱟᱱ ᱤᱧ ᱯᱷᱤᱨ ᱜᱚᱵᱷᱚᱨᱱᱚᱨ ᱟᱨ ᱪᱤᱯ ᱢᱤᱱᱤᱥᱴᱟᱨ ᱪᱤᱴᱷᱤ ᱚᱞ ᱠᱟᱛᱮᱧ ᱵᱷᱮᱡᱟ ᱟᱫ ᱠᱤᱱᱟ, ᱟᱨ ᱪᱤᱯ ᱡᱟᱥᱴᱤᱥ ᱦᱚᱸ, ᱡᱮ ᱱᱩᱠᱩ ᱫᱚ ᱥᱮᱫᱟᱭ ᱠᱷᱚᱡ ᱮᱥᱴᱤ ᱨᱮᱭᱟᱜ ᱠᱚ ᱰᱤᱢᱟᱱᱰ ᱮᱫᱼᱟ, ᱟᱨ ᱜᱚᱴᱟ ᱵᱷᱟᱨᱚᱛ ᱠᱚ ᱮᱥᱴᱤ ᱠᱟᱱᱟ, ᱱᱩᱠᱩᱣᱟᱜ ᱫᱚᱥ ᱫᱚ ᱵᱟᱝ ᱠᱟᱱᱟ᱾ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱱᱩᱠᱩᱣᱟᱜ ᱢᱟᱢᱞᱟ ᱫᱚ ᱯᱚᱞᱤᱴᱤᱠᱟᱞ ᱠᱟᱨᱚᱱ ᱛᱮᱠᱚ ᱯᱮᱱᱰᱤᱝ ᱟᱠᱟᱫᱼᱟ᱾ ᱟᱨ ᱯᱚᱞᱤᱴᱤᱠᱟᱞ ᱠᱟᱨᱚᱱ ᱫᱚ ᱱᱚᱣᱟ ᱠᱟᱱᱟ, ᱱᱩᱠᱩ ᱠᱚ ᱮᱥᱴᱤ ᱟᱠᱟᱱ ᱠᱷᱟᱱ ᱟᱥᱟᱢ ᱨᱮ ᱡᱟᱦᱟᱸ ᱛᱤᱱᱟᱹᱜ ᱮᱢᱮᱞᱮ ᱥᱤᱴ ᱢᱮᱱᱟᱜᱼᱟ, ᱤᱧᱤᱧ ᱩᱭᱦᱟᱹᱨᱮᱜᱼᱟ 121 ᱢᱮᱱᱟᱜᱼᱟ, ᱛᱚ ᱱᱩᱠᱩ ᱠᱚᱢ ᱥᱮ ᱠᱚᱢ 30-40 ᱴᱤ ᱥᱤᱴ ᱱᱩᱠᱩᱣᱟᱜ ᱵᱷᱳᱴ ᱛᱮᱠᱚ ᱫᱟᱲᱮᱜᱼᱟ᱾ ᱟᱨ ᱱᱩᱠᱩ ᱮᱢᱮᱞᱮ ᱠᱚ ᱵᱮᱱᱟᱣ ᱫᱟᱲᱮᱭᱟᱜᱼᱟ᱾ ᱤᱱᱟᱹ ᱠᱷᱟᱱ ᱱᱩᱠᱩ ᱠᱚ ᱡᱟᱦᱟᱸ ᱥᱮᱫᱚᱜᱼᱟ, ᱩᱱᱠᱩ ᱜᱮ ᱥᱚᱨᱠᱟᱨ ᱠᱚ ᱵᱮᱱᱟᱣ ᱫᱟᱲᱮᱭᱟᱜᱼᱟ᱾ ᱛᱚ ᱟᱥᱟᱢ ᱨᱮᱭᱟᱜ ᱯᱚᱞᱤᱴᱤᱠᱥ ᱨᱮ ᱢᱤᱫᱴᱮᱱ ᱥᱤ ᱪᱮᱧᱡᱽ ᱦᱤᱡᱩᱜᱼᱟ᱾ ᱢᱟᱱᱮ ᱡᱟᱦᱟᱸᱭ ᱠᱚ ᱱᱤᱛ ᱠᱚᱠᱚᱭ ᱠᱚ ᱞᱮᱠᱟ ᱢᱮᱱᱟᱜ ᱠᱚᱣᱟ, ᱨᱤᱡᱟᱨᱵᱷ ᱥᱤᱴ ᱦᱮᱡ ᱟᱠᱟᱱᱟ, ᱱᱩᱠᱩ ᱠᱚ ᱮᱥᱴᱤ ᱞᱮᱱᱠᱷᱟᱱ ᱱᱩᱠᱩ ᱜᱮ ᱢᱟᱹᱞᱤᱠ ᱠᱚ ᱵᱮᱱᱟᱜᱼᱟ᱾ ᱟᱫᱚ ᱟᱥᱟᱢᱤᱡ ᱠᱚ, ᱪᱟᱦᱮ ᱠᱚᱝᱜᱨᱮᱥ ᱨᱮᱱ, ᱵᱤᱡᱮᱯᱤ ᱨᱮᱱ, ᱟᱥᱟᱢ ᱜᱚᱬᱚ ᱯᱚᱨᱤᱥᱚᱫ ᱨᱮᱱ ᱪᱮ ᱵᱚᱰᱚ ᱯᱤᱯᱞᱥ ᱯᱷᱨᱚᱱᱴ ᱨᱮᱱ, ᱩᱱᱠᱩ ᱱᱚᱣᱟ ᱠᱚ ᱵᱟᱰᱟᱭᱟ᱾ ᱟᱫᱚ ᱚᱱᱟ ᱢᱮᱱᱛᱮ ᱱᱩᱠᱩ ᱫᱚ ᱠᱚᱠᱷᱚᱱᱳ ᱵᱟᱠᱚ ᱮᱥᱴᱤ ᱦᱚᱪᱚ ᱟᱠᱚᱣᱟ ᱟᱥᱟᱢ ᱨᱮᱱ ᱯᱚᱞᱤᱴᱤᱥᱤᱭᱟᱱ ᱫᱚ᱾ ᱟᱫᱚ ᱡᱷᱟᱲᱠᱷᱚᱸᱰ ᱠᱷᱚᱡ ᱜᱮ ᱟᱵᱚ ᱱᱩᱠᱩ ᱜᱚᱲᱚ ᱮᱢᱟ ᱠᱚ ᱦᱩᱭᱩᱜᱼᱟ᱾ ᱟᱨ ᱚᱱᱠᱟᱱᱟᱜ ᱢᱤᱫᱴᱟᱝ ᱥᱴᱨᱟᱴᱮᱡᱤ, ᱯᱚᱞᱤᱴᱤᱠᱟᱞ ᱟᱨ ᱰᱤᱯᱞᱳᱢᱮᱥᱤ ᱵᱮᱱᱟᱣ ᱦᱩᱭᱩᱜᱼᱟ᱾ ᱟᱫᱚ ᱱᱚᱣᱟ ᱠᱚᱫᱚ ᱦᱩᱭ ᱫᱟᱲᱮᱭᱟᱜᱼᱟ, ᱚᱥᱚᱢᱵᱷᱚᱵ ᱫᱚ ᱵᱟᱹᱱᱩᱜᱼᱟ᱾ ᱞᱮᱠᱤᱱ ᱛᱚᱵᱮ ᱥᱚᱢᱵᱷᱚᱵ ᱦᱩᱭᱩᱜᱼᱟ ᱡᱚᱠᱷᱚᱱ ᱟᱵᱚ ᱱᱚᱣᱟ ᱦᱚᱲ ᱡᱩᱢᱤᱫ ᱯᱞᱟᱥ ᱜᱚᱰ ᱡᱩᱢᱤᱫ is equal to ᱡᱤᱛᱠᱟᱹᱨ ᱪᱮ ᱦᱩᱸᱰᱟᱹ ᱡᱩᱲᱩ, ᱱᱚᱣᱟ ᱠᱟᱛᱷᱟ ᱮᱠᱫᱚᱢ ᱢᱤᱫᱴᱟᱝ ᱢᱟᱨᱟᱝ ᱯᱷᱚᱨᱢᱩᱞᱟ ᱞᱮᱠᱟ, ᱡᱤᱣᱤᱫᱚᱜ ᱨᱮᱭᱟᱜ ᱯᱷᱚᱨᱢᱩᱞᱟ, ᱢᱟᱨᱥᱟᱞᱚᱜ ᱨᱮᱭᱟᱜ ᱯᱷᱚᱨᱢᱩᱞᱟ ᱞᱮᱠᱟ ᱵᱚ ᱵᱩᱡᱷᱟᱹᱣᱟ, ᱵᱩᱡᱷᱟᱹᱣ ᱦᱚᱪᱚ ᱠᱚᱣᱟ, ᱟᱫᱚ ᱥᱚᱢᱚᱭ ᱠᱚᱢ ᱜᱮᱭᱟ, ᱟᱵᱚ ᱱᱚᱣᱟ ᱞᱟᱹᱜᱤᱫ ᱵᱚ ᱠᱟᱹᱢᱤᱭᱟ᱾ ᱛᱚ ᱴᱷᱤᱠ ᱜᱮᱭᱟ, ᱢᱟ ᱤᱧ ᱥᱮᱫ ᱠᱷᱚᱱ ᱫᱚ ᱱᱚᱣᱟ ᱠᱚᱜᱮ ᱟᱹᱪᱩᱨ ᱵᱤᱪᱟᱹᱨ ᱠᱟᱛᱮ ᱠᱟᱛᱷᱟᱧ ᱞᱟᱹᱭᱟᱫ ᱯᱮᱭᱟ᱾ ᱞᱮᱠᱤᱱ ᱟᱹᱰᱤ ᱵᱮᱥ ᱦᱩᱭᱮᱱᱟ, ᱟᱵᱚ ᱱᱩᱠᱩ ᱫᱷᱟᱱᱮᱥᱣᱚᱨ ᱢᱩᱨᱢᱩ, ᱵᱟᱱᱟᱨᱚᱥ ᱛᱮᱠᱚᱣᱟᱜ ᱠᱟᱛᱷᱟ ᱥᱟᱢᱟᱝ ᱠᱟᱛᱮ ᱱᱚᱣᱟ ᱵᱚ ᱵᱤᱪᱟᱹᱨ ᱠᱮᱜᱼᱟ᱾ ᱟᱨ ᱱᱚᱣᱟ ᱨᱮ ᱟᱹᱰᱤ ᱵᱮᱥ ᱠᱟᱛᱷᱟ ᱦᱩᱭᱮᱱᱟ ᱪᱮ ᱫᱷᱟᱱᱟᱱᱡᱚᱭ ᱦᱮᱢᱵᱨᱚᱢ ᱞᱮᱠᱟᱱ ᱢᱤᱫᱴᱟᱝ IAS officer ᱟᱡᱟᱜ ᱠᱟᱛᱷᱟ ᱟᱹᱰᱤ ᱯᱩᱥᱴᱟᱹᱣ ᱥᱟᱺᱦᱤᱡ, ᱟᱹᱰᱤ ᱯᱩᱥᱴᱟᱹᱣ ᱥᱟᱺᱦᱤᱡ ᱤᱧ ᱫᱚ ᱟᱹᱰᱤᱧ ᱠᱩᱥᱤᱭᱟᱫᱼᱟ ᱡᱮ ᱱᱩᱭᱮ ᱞᱟᱹᱭᱟᱫ ᱵᱚᱣᱟ ᱡᱮ ᱥᱚᱝᱵᱤᱫᱷᱟᱱ ᱟᱨ ᱯᱚᱞᱤᱴᱤᱠᱥ